ᱡᱚᱦᱟᱨ᱾ ᱡᱚᱦᱟᱨ᱾ ᱟᱞᱮ ᱨᱤᱯᱞᱟᱭ ᱵᱷᱤᱰᱤᱭᱳ ᱞᱮ ᱟᱹᱜᱩ ᱠᱟᱜᱼᱟ᱾ ᱟᱫᱚ ᱧᱮᱞ ᱵᱚᱱ, ᱱᱩᱭ ᱫᱚ ᱛᱮᱧᱟᱝ, ᱟᱨ ᱱᱩᱭ ᱫᱚ ᱫᱤᱫᱤ, ᱟᱨ ᱱᱩᱭ ᱫᱚ ᱩᱱᱠᱤᱱ ᱨᱮᱱ ᱵᱟᱹᱵᱩ ᱜᱤᱫᱽᱨᱟᱹ, ᱟᱨ ᱱᱩᱭ ᱫᱚ ᱜᱚᱜᱚ, ᱟᱨ ᱱᱩᱭ ᱫᱚ ᱵᱟᱵᱟ, ᱟᱨ ᱩᱱᱤ ᱫᱚ ᱤᱧ ᱵᱚᱭᱦᱟ ᱠᱚᱲᱟ, ᱟᱨ ᱩᱱᱤ ᱦᱚᱸ ᱤᱧ ᱵᱚᱭᱦᱟ ᱠᱚᱲᱟ᱾ ᱟᱫᱚ ᱠᱩᱪ ᱫᱤᱱ ᱠᱷᱚᱡ ᱢᱤᱫᱴᱮᱱ ᱵᱷᱤᱰᱤᱭᱳ ᱥᱮ ᱟᱭᱢᱟ ᱵᱷᱤᱰᱤᱭᱳ ᱠᱚ ᱥᱟᱢᱟᱝ ᱮᱫ ᱠᱟᱱᱟ ᱟᱵᱚ ᱥᱚᱢᱟᱡᱽ ᱛᱟᱞᱟᱨᱮ᱾ ᱚᱠᱟᱴᱟᱜ ᱵᱷᱤᱰᱤᱭᱳ ᱫᱚ ᱤᱧ ᱦᱚᱸᱧ ᱧᱮᱞ ᱠᱟᱜᱼᱟ ᱥᱮ ᱟᱞᱮ ᱡᱚᱛᱚ ᱦᱚᱲ ᱜᱮᱞᱮ ᱧᱮᱞ ᱠᱟᱜᱼᱟ, ᱢᱮᱱᱠᱷᱟᱱ ᱚᱱᱟ ᱠᱚ ᱵᱷᱤᱰᱤᱭᱳ ᱫᱚ ᱯᱷᱮᱠ ᱤᱭᱟᱹ ᱛᱮᱜᱮ ᱟᱞᱮ ᱫᱚ ᱨᱤᱯᱞᱟᱭ ᱵᱷᱤᱰᱤᱭᱳ ᱵᱟᱞᱮ ᱟᱹᱜᱩᱭᱮᱫ ᱠᱟᱱᱟ᱾ ᱱᱚᱣᱟ ᱵᱷᱤᱰᱤᱭᱳ ᱚᱠᱟᱴᱟᱜ ᱥᱟᱹᱨᱤᱭᱟᱜ ᱠᱟᱱᱟ, ᱚᱱᱟᱜᱮ ᱯᱷᱮᱞᱟᱣ ᱛᱟᱵᱚᱱ ᱯᱮ᱾ ᱡᱟᱦᱟᱸᱭ ᱡᱩᱫᱤ ᱟᱞᱮᱭᱟᱜ ᱚᱠᱟᱴᱟᱜ ᱨᱚᱲᱟᱜ ᱡᱤᱱᱤᱥ ᱜᱟᱞᱟᱛ ᱛᱟᱹᱨᱤᱠᱟ ᱛᱮᱯᱮ ᱯᱮᱥ ᱞᱮᱠᱷᱟᱱ, ᱛᱚᱵᱮ ᱩᱱᱤ ᱫᱚ ᱛᱩᱨᱟᱹᱱᱛ ᱠᱟᱹᱱᱩᱱᱤ ᱠᱟᱨᱣᱟᱭ ᱨᱮᱞᱮ ᱪᱟᱞᱟᱜ ᱟᱞᱮ ᱟᱞᱮ ᱫᱚ᱾ ᱟᱹᱰᱤ ᱟᱸᱴ ᱜᱮ ᱵᱟᱹᱲᱛᱤ ᱠᱟᱱᱟ ᱚᱱᱟ ᱨᱮᱭᱟᱜ, ᱟᱨ ᱟᱹᱰᱤ ᱟᱭᱢᱟ ᱦᱚᱲ ᱚᱱᱟ ᱠᱚ ᱧᱮᱞ ᱛᱮ ᱟᱠᱨᱳᱥᱤᱛᱚᱜ ᱠᱟᱱᱟ ᱵᱚᱱ ᱡᱚᱛᱚ ᱦᱚᱲ ᱜᱮ᱾ ᱟᱨ ᱟᱞᱮᱭᱟᱜ ᱜᱷᱟᱨᱚᱸᱡᱽ ᱠᱚ ᱥᱮ ᱤᱧᱟᱹᱜ ᱠᱮᱨᱮᱠᱴᱟᱨ ᱩᱯᱚᱨ ᱨᱮᱦᱚᱸ ᱱᱚᱣᱟ ᱡᱤᱱᱤᱥ ᱦᱤᱡᱩᱜ ᱠᱟᱱᱟ᱾ ᱚᱱᱟ ᱤᱭᱟᱹᱛᱮ ᱱᱚᱣᱟ ᱵᱷᱤᱰᱤᱭᱳ ᱫᱚ ᱢᱚᱡᱽᱵᱩᱨᱟᱱ ᱟᱹᱜᱩ ᱦᱩᱭᱮᱱ ᱛᱟᱞᱮᱭᱟ, ᱟᱞᱮ ᱨᱚᱲ ᱦᱩᱭᱮᱱ ᱛᱟᱞᱮᱭᱟ᱾ ᱱᱤᱛᱚᱜ ᱚᱱᱟ ᱵᱷᱤᱰᱤᱭᱳ ᱨᱮᱭᱟᱜ ᱟᱹᱰᱤ ᱥᱟᱯᱷᱟ ᱛᱮᱵᱚᱱ ᱟᱸᱡᱚᱢᱟ ᱟᱨ ᱱᱚᱣᱟ ᱵᱷᱤᱰᱤᱭᱳ ᱯᱩᱨᱟᱹ ᱵᱚᱱ ᱧᱮᱞᱟ, ᱟᱨ ᱚᱱᱟ ᱜᱟᱞᱟᱛ ᱟᱨ ᱪᱮᱫ ᱠᱟᱱᱟ ᱥᱟᱹᱦᱤ ᱫᱚ᱾ ᱴᱷᱤᱠ ᱜᱮᱭᱟ, ᱟᱨ ᱵᱚᱱ ᱧᱮᱞ ᱤᱫᱤᱭᱟ 26 ᱡᱟᱱᱩᱣᱟᱨᱤ ᱠᱷᱚᱱ ᱚᱠᱟᱴᱟᱜ ᱵᱷᱤᱰᱤᱭᱳ ᱥᱴᱟᱨᱴᱤᱝ ᱨᱮᱠᱚ ᱦᱟᱛᱟᱣ ᱞᱮᱫ, ᱚᱱᱟ ᱫᱚ ᱥᱟᱨᱵᱚᱡᱚᱱᱤᱠ ᱥᱛᱷᱚᱞ ᱠᱷᱚᱱ ᱠᱚ ᱦᱟᱛᱟᱣ ᱞᱮᱫᱟ᱾ ᱟᱨ ᱟᱹᱰᱤ ᱟᱯᱚᱛᱛᱤᱡᱚᱱᱚᱠ ᱵᱷᱤᱰᱤᱭᱳ ᱦᱚᱸ ᱵᱟᱝ ᱛᱟᱦᱮᱸ ᱠᱟᱱᱟ, ᱢᱮᱱᱠᱷᱟᱱ ᱚᱱᱟ ᱵᱷᱤᱰᱤᱭᱳ ᱜᱟᱞᱟᱛ ᱛᱟᱹᱨᱤᱠᱟ ᱛᱮᱠᱚ ᱯᱮᱥ ᱠᱮᱫᱟ᱾ ᱥᱮ ᱤᱥᱠᱮ ᱵᱟᱫ ᱤᱧᱟᱹᱜ ᱯᱷᱮᱥᱵᱩᱠ ᱯᱮᱡᱽ ᱠᱷᱚᱱ ᱦᱚᱸ ᱟᱭᱢᱟ ᱵᱷᱤᱰᱤᱭᱳ ᱠᱚ ᱩᱰᱩᱝ ᱠᱮᱜᱼᱟ, ᱚᱠᱟᱴᱟᱜ ᱫᱚ ᱟᱞᱮ ᱢᱤᱫᱴᱮᱱ ᱜᱨᱩᱯ ᱨᱮ ᱢᱮᱱᱟᱜ ᱞᱮ, ᱢᱤᱫᱴᱮᱱ ᱯᱤᱠᱱᱤᱠ ᱥᱛᱷᱚᱞ ᱨᱮ ᱢᱮᱱᱟᱜ ᱞᱮ, ᱡᱚᱛᱚ ᱦᱚᱲ ᱜᱮᱞᱮ ᱛᱟᱦᱮᱸ ᱠᱟᱱᱟ᱾ ᱚᱸᱰᱮ ᱵᱚᱱ ᱧᱮᱞ ᱫᱟᱲᱮ ᱠᱚᱣᱟ, ᱫᱟᱫᱟ ᱛᱟᱠᱚ, ᱥᱴᱤᱯᱷᱟᱱ ᱫᱟᱫᱟ ᱛᱟᱠᱚ ᱠᱚ ᱛᱟᱦᱮᱸ ᱠᱟᱱᱟ, ᱯᱷᱤᱨ ᱤᱞᱤᱭᱟᱥ ᱦᱚᱸᱭ ᱛᱟᱦᱮᱸ ᱠᱟᱱᱟ, ᱟᱵᱚ ᱡᱟᱱᱮ ᱢᱟᱱᱮ ᱦᱤᱨᱳ ᱵᱚᱱ ᱧᱮᱞᱮᱭᱟ, ᱟᱨ ᱟᱭᱢᱟ ᱦᱚᱲ ᱞᱮ ᱛᱟᱦᱮᱸ ᱠᱟᱱᱟ᱾ ᱚᱱᱟ ᱠᱚ ᱵᱷᱤᱰᱤᱭᱳ ᱠᱚ ᱥᱚᱫᱚᱨ ᱠᱮᱫᱟ ᱟᱨ ᱤᱧ ᱫᱚᱠᱚ ᱞᱟᱹᱭᱟᱹᱧ ᱠᱟᱱᱟ ᱵᱚᱞᱮ ᱢᱤᱫᱴᱮᱱ ᱡᱩᱞᱦᱟ ᱨᱮ ᱥᱮ ᱟᱨᱦᱚᱸ ᱫᱤᱠᱩ ᱨᱮᱧ ᱡᱟᱶᱟᱭᱚᱜ ᱠᱟᱱᱟ᱾ ᱱᱚᱸᱰᱮ ᱫᱚ ᱵᱟᱨ ᱦᱚᱲ ᱨᱮᱠᱚ ᱡᱟᱶᱟᱭ ᱦᱚᱪᱚᱭᱮᱫᱤᱧ ᱠᱟᱱᱟ᱾ ᱢᱮᱱᱠᱷᱟᱱ ᱱᱚᱣᱟ ᱛᱤᱱᱟᱹᱜ ᱥᱟᱹᱦᱤᱭᱟ, ᱛᱤᱱᱟᱹᱜ ᱜᱟᱞᱟᱛᱟ, ᱚᱱᱟ ᱡᱚᱛᱚ ᱦᱚᱲ ᱱᱚᱜᱼᱚᱭ ᱤᱧ ᱜᱚᱜᱚ ᱥᱮ ᱤᱧ ᱵᱟᱵᱟ ᱥᱮ ᱫᱤᱫᱤ ᱛᱮᱧᱟᱝ ᱥᱮ ᱵᱚᱭᱦᱟ ᱠᱚᱲᱟ, ᱟᱞᱮ ᱚᱱᱟᱞᱮ ᱨᱚᱲ ᱥᱚᱫᱚᱨᱟ ᱟᱨ ᱵᱚᱱ ᱟᱸᱡᱚᱢᱟ᱾ ᱛᱚᱵᱮ ᱟᱨ ᱢᱤᱫᱴᱮᱱ ᱚᱠᱟᱴᱟᱜ ᱫᱚ ᱤᱧᱟᱹᱜ ᱚᱰᱤᱭᱳ ᱠᱚ ᱵᱮᱱᱟᱣ ᱠᱟᱜ, ᱟᱨ ᱚᱱᱟ ᱨᱮᱠᱚ ᱨᱚᱲᱮᱫ ᱠᱟᱱᱟ, 1.5 ᱥᱟᱞ ᱠᱷᱚᱱ ᱤᱧ ᱫᱚ ᱡᱟᱦᱟᱸᱭ ᱴᱷᱟᱶ ᱥᱚᱸᱜᱮ ᱨᱤᱞᱮᱥᱚᱱᱥᱤᱯ ᱨᱮ ᱢᱤᱱᱟᱹᱧᱟ, ᱥᱮ ᱢᱤᱫ ᱫᱚᱠᱚ ᱢᱮᱱᱫᱟ ᱨᱤᱞᱮᱥᱚᱱᱥᱤᱯ ᱨᱮ, ᱢᱤᱫ ᱫᱚᱠᱚ ᱢᱮᱱᱫᱟ ᱡᱟᱶᱟᱭᱱᱟᱹᱧ᱾ ᱱᱚᱣᱟ ᱫᱚ ᱥᱟᱨᱟᱥᱟᱨ ᱜᱟᱞᱟᱛ ᱠᱟᱱᱟ᱾ ᱟᱨ ᱱᱚᱣᱟ ᱠᱚ ᱵᱷᱤᱰᱤᱭᱳ ᱚᱠᱚᱭ ᱠᱚ ᱪᱟᱹᱞᱩᱭᱮᱫ ᱠᱟᱱ, ᱨᱳᱥᱴᱟᱨ ᱥᱮ ᱤᱭᱩᱴᱩᱵᱟᱨ ᱠᱚ, ᱱᱩᱠᱩ ᱫᱚ ᱮᱠᱮᱱ ᱟᱠᱚᱣᱟᱜ ᱢᱩᱱᱟᱯᱷᱟ ᱞᱟᱹᱜᱤᱫ ᱜᱮᱠᱚ ᱪᱟᱹᱞᱩᱭᱮᱫ ᱠᱟᱱᱟ᱾ ᱦᱚᱲ ᱠᱚ ᱟᱠᱨᱳᱥᱤᱛ ᱦᱚᱪᱚᱭᱮᱫ ᱠᱚᱣᱟ, ᱚᱠᱟᱴᱟᱜ ᱥᱟᱹᱦᱤ ᱠᱟᱱᱟ, ᱚᱠᱟᱴᱟᱜ ᱜᱟᱞᱟᱛ ᱠᱟᱱᱟ, ᱚᱱᱟ ᱫᱚ ᱵᱟᱠᱚ ᱞᱟᱹᱭᱮᱫ ᱠᱟᱱᱟ᱾ ᱢᱮᱱᱠᱷᱟᱱ ᱱᱤᱛᱚᱜ ᱤᱧ ᱞᱟᱹᱭᱮᱫ ᱠᱟᱱᱟ, ᱟᱭᱢᱟ ᱦᱚᱲ ᱵᱷᱤᱰᱤᱭᱳ ᱠᱚ ᱮᱰᱤᱴ ᱠᱟᱫᱟ, ᱤᱧ ᱵᱚᱭᱦᱟ ᱦᱚᱸᱠᱚ ᱮᱰᱤᱴ ᱠᱟᱫᱮᱭᱟ, ᱚᱱᱟ ᱨᱮᱠᱚ ᱞᱟᱹᱭ ᱠᱟᱜᱼᱟ ᱵᱚᱞᱮ ᱱᱩᱭ ᱨᱮᱱ ᱫᱚ ᱞᱟᱵᱷᱟᱨ ᱠᱟᱱᱟᱭ, ᱧᱮᱞ ᱠᱟᱜ ᱜᱮᱭᱟ ᱵᱚᱱ᱾ ᱟᱨ ᱤᱧ ᱨᱮᱱ ᱫᱤᱫᱤ ᱨᱮᱱ ᱜᱤᱫᱽᱨᱟᱹ, ᱚᱠᱚᱭᱴᱟᱜ ᱫᱚ ᱤᱧ ᱦᱚᱵᱚᱨ ᱠᱟᱛᱮ ᱤᱧ ᱢᱤᱱᱟᱹᱧ, ᱚᱱᱟ ᱨᱮᱦᱚᱸ ᱠᱚ ᱞᱟᱹᱭ ᱠᱮᱫᱟ ᱱᱩᱭ ᱫᱚ ᱤᱧ ᱨᱮᱱ ᱜᱤᱫᱽᱨᱟᱹ ᱠᱟᱱᱟᱭ᱾ ᱟᱫᱚ ᱡᱚᱛᱚ ᱦᱚᱲ ᱜᱮ ᱚᱱᱟ ᱵᱷᱤᱰᱤᱭᱳ ᱵᱚᱱ ᱧᱮᱞᱟ ᱟᱨ ᱵᱚᱱ ᱦᱩᱫᱤᱥ ᱪᱤᱱᱛᱟᱹᱜᱼᱟ᱾ ᱢᱤᱫᱴᱮᱱ ᱦᱚᱲ ᱨᱮᱫᱚ ᱤᱧ ᱫᱚ ᱵᱟᱠᱚ ᱤᱱᱰᱤᱠᱮᱴ ᱫᱤᱧ ᱠᱟᱱᱟ, ᱟᱭᱢᱟ ᱦᱚᱲ ᱨᱮᱠᱚ ᱤᱱᱰᱤᱠᱮᱴ ᱫᱤᱧ ᱠᱟᱱᱟ᱾ ᱱᱚᱣᱟ ᱫᱚ ᱛᱤᱱᱟᱹᱜ ᱫᱷᱟᱹᱵᱤᱡ ᱥᱟᱹᱦᱤᱭᱟ ᱟᱨ ᱜᱟᱞᱟᱛᱟ? ᱴᱷᱤᱠ ᱜᱮᱭᱟ, ᱚᱠᱟᱴᱟᱜ ᱢᱟᱹᱡᱷᱤ ᱵᱤᱴᱤ ᱨᱚᱲ ᱠᱮᱫ, ᱚᱱᱟ ᱫᱚ, ᱚᱱᱟ ᱨᱮᱭᱟᱜ ᱟᱪᱪᱷᱟ, ᱟᱞᱮ ᱟᱨᱦᱚᱸ ᱱᱚᱜᱼᱚᱭ ᱯᱩᱨᱟᱹ ᱜᱷᱟᱨᱚᱸᱡᱽ ᱨᱮᱱ ᱢᱮᱱᱟᱜ ᱞᱮᱭᱟ, ᱟᱞᱮ ᱫᱚᱞᱮ ᱨᱚᱲ ᱤᱫᱤᱭᱮᱫᱟ᱾ ᱟᱞᱮ ᱫᱚ ᱱᱚᱜᱼᱚᱭ ᱢᱟᱭᱮᱨᱵᱟᱸᱫᱷ ᱟᱛᱳ ᱨᱮᱱ ᱠᱟᱱᱟᱞᱮ, ᱵᱟᱰᱟᱭ ᱜᱮᱭᱟ ᱯᱮ, ᱚᱱᱟ ᱫᱚ ᱮᱱᱛᱮᱫ ᱞᱟᱦᱟ ᱨᱮᱜᱮ ᱩᱱᱤ ᱟᱭᱟᱜ ᱯᱚᱨᱤᱪᱚᱭ ᱡᱚᱛᱚᱭ ᱮᱢ ᱪᱩᱠᱟᱹᱣ ᱠᱟᱜᱼᱟ ᱡᱮ ᱟᱡ ᱫᱚ ᱢᱟᱭᱮᱨᱵᱟᱸᱫᱷ ᱨᱮᱱ ᱠᱟᱱᱟ᱾ ᱟᱨ ᱢᱤᱫᱴᱮᱱ ᱢᱤᱥᱚᱱ ᱥᱠᱩᱞ ᱨᱮ ᱦᱟᱨᱟ ᱟᱠᱟᱱ ᱜᱤᱫᱽᱨᱟᱹ, ᱟᱨ ᱩᱱᱤ ᱫᱚ ᱥᱟᱹᱨᱤᱜᱮ ᱢᱤᱫᱴᱮᱱ ᱦᱚᱵᱤ ᱛᱟᱦᱮᱸ ᱠᱟᱱ ᱛᱟᱭᱟ ᱥᱮᱨᱮᱧ ᱨᱮᱭᱟᱜ, ᱟᱨ ᱚᱱᱟᱨᱮ ᱩᱱᱤ ᱫᱚᱭ ᱞᱟᱦᱟ ᱤᱫᱤᱭᱮᱱᱟ᱾ ᱴᱷᱤᱠ ᱜᱮᱭᱟ, ᱟᱹᱞᱤᱧ ᱵᱟᱹᱞᱤᱧ ᱨᱮᱵᱮᱱ ᱞᱮᱱ ᱨᱮᱦᱚᱸ, ᱮᱱᱦᱚᱸ ᱵᱚᱭᱦᱟ ᱠᱚᱫᱚ ᱠᱚ ᱮᱱᱛᱮᱫ ᱟᱹᱰᱤ ᱨᱟᱹᱥᱠᱟᱹ ᱠᱚ ᱛᱟᱦᱮᱱ ᱠᱟᱱ ᱛᱟᱦᱮᱸᱜᱼᱟ ᱥᱮᱨᱮᱧ ᱫᱩᱨᱟᱹᱝ ᱠᱚᱨᱮ, ᱚᱱᱟ ᱛᱮᱠᱚ ᱢᱮᱱᱫᱟ ᱴᱷᱤᱠ ᱜᱮᱭᱟ, ᱥᱮᱨᱮᱧ ᱴᱷᱤᱠ ᱠᱟᱱ ᱜᱮᱭᱟ᱾ ᱢᱮᱱᱠᱷᱟᱱ ᱥᱟᱹᱨᱤᱜᱮ ᱱᱩᱭ ᱫᱚᱭ ᱞᱟᱦᱟ ᱤᱫᱤᱭᱮᱱᱟ ᱥᱮᱨᱮᱧ ᱨᱮ᱾ ᱟᱞᱮ ᱦᱚᱸ ᱛᱟᱭᱚᱢ ᱛᱮ ᱟᱹᱞᱤᱧ ᱦᱚᱸᱞᱤᱧ ᱠᱩᱥᱤᱭᱮᱱᱟ, ᱴᱷᱤᱠ ᱜᱮᱭᱟ, ᱱᱩᱭ ᱫᱚ ᱤᱥᱚᱨ ᱵᱟᱵᱟ ᱨᱟᱹᱲᱮ ᱮᱢ ᱠᱟᱣᱫᱮᱭᱟ, ᱟᱨ ᱚᱱᱟᱛᱮ ᱱᱩᱭ ᱫᱚ ᱟᱭᱟᱜ ᱚᱠᱟᱴᱟᱜ ᱥᱮᱨᱮᱧ ᱨᱮᱭᱟᱜ ᱥᱟᱱᱟ ᱢᱮᱱᱟᱜ ᱛᱟᱭ, ᱚᱱᱟ ᱫᱚᱭ ᱯᱩᱨᱟᱹᱣ ᱤᱫᱤᱭᱮᱫᱟ᱾ ᱟᱫᱚ ᱚᱱᱮ ᱚᱱᱠᱟ ᱞᱮᱠᱟᱛᱮ ᱱᱩᱭ ᱫᱚ ᱞᱟᱦᱟ ᱤᱫᱤᱭᱮᱱᱟᱭ᱾ ᱢᱮᱱᱠᱷᱟᱱ ᱱᱤᱛᱚᱜ ᱫᱚ ᱥᱟᱹᱨᱤᱜᱮ ᱟᱹᱰᱤ ᱫᱩᱠ ᱨᱮᱭᱟᱜ ᱠᱷᱚᱵᱚᱨ, ᱵᱚᱞᱮ ᱱᱚᱜᱼᱚᱭ ᱟᱞᱮᱭᱟᱜ ᱜᱷᱟᱨᱚᱸᱡᱽ ᱨᱮ ᱱᱩᱭ ᱫᱚᱭ ᱠᱟᱹᱴᱤᱡ ᱠᱷᱚᱱ ᱦᱟᱨᱟᱭᱮᱱᱟᱭ, ᱡᱚᱛᱚ ᱞᱮᱠᱟᱱᱟᱜ ᱫᱩᱞᱟᱹᱲᱮ ᱧᱟᱢ ᱠᱮᱫᱟ, ᱢᱮᱱᱠᱷᱟᱱ ᱱᱤᱛᱚᱜ ᱫᱚ ᱵᱟᱨᱦᱮ ᱩᱰᱩᱠ ᱮᱱᱟ ᱟᱭᱟᱜ ᱯᱟᱲᱦᱟᱜ ᱞᱟᱹᱜᱤᱫ, ᱟᱭᱟᱜ ᱡᱚᱛᱚᱭ ᱠᱚᱢᱯᱞᱤᱴ ᱠᱮᱫ ᱛᱟᱭᱟ ᱯᱟᱲᱦᱟᱣ ᱠᱚ, ᱵᱤᱮᱰ ᱠᱮᱫᱟᱭ᱾ ᱩᱱᱤᱭᱟᱜ ᱫᱤᱢᱟᱜᱽ ᱢᱮᱱᱟᱜ ᱛᱟᱭ ᱜᱮᱭᱟ, ᱪᱮᱫ ᱤᱧ ᱪᱤᱠᱟᱹᱭᱟ, ᱪᱮᱫ ᱟᱭᱟᱜ ᱵᱤᱪᱟᱹᱨ ᱦᱩᱫᱤᱥ ᱢᱮᱱᱟᱜ ᱛᱟᱭ ᱜᱮᱭᱟ᱾ ᱟᱫᱚ ᱚᱱᱟᱛᱮ ᱟᱭᱟᱜ ᱠᱟᱹᱢᱤ ᱞᱟᱦᱟ ᱤᱫᱤᱭᱮᱫᱟ᱾ ᱢᱮᱱᱠᱷᱟᱱ ᱫᱚ ᱟᱨ ᱱᱩᱭ ᱥᱟᱶ ᱫᱚ ᱵᱚᱞᱮ ᱚᱠᱚᱭ ᱦᱚᱸ ᱵᱟᱯᱮ ᱢᱮᱱ ᱫᱟᱲᱮᱭᱟᱜᱼᱟ ᱡᱮ ᱵᱚᱞᱮ ᱵᱟᱹᱲᱤᱡ ᱮ ᱵᱮᱣᱦᱟᱨ, ᱚᱠᱚᱭ ᱪᱟᱪᱟ ᱵᱷᱟᱛᱤᱡᱟ ᱵᱮᱣᱦᱟᱨ, ᱵᱚᱭᱦᱟ ᱵᱮᱣᱦᱟᱨ, ᱫᱟᱫᱟ ᱵᱷᱟᱭᱭᱟ ᱠᱟᱛᱮ ᱵᱮᱣᱦᱟᱨ, ᱜᱚ ᱵᱟᱵᱟ ᱠᱟᱛᱮ ᱵᱮᱣᱦᱟᱨ, ᱱᱩᱭᱟᱜ ᱫᱚ ᱥᱟᱹᱨᱤᱜᱮ ᱡᱚᱛᱚ ᱦᱚᱲ ᱵᱚᱱ ᱢᱮᱱ ᱫᱟᱲᱮᱭᱟᱜ ᱜᱮᱭᱟ᱾ ᱚᱠᱚᱭ ᱦᱚᱸ ᱵᱟᱠᱚ ᱚᱥᱣᱤᱠᱟᱨ ᱫᱟᱲᱮᱭᱟᱜᱼᱟ ᱡᱮ ᱵᱚᱞᱮ ᱱᱩᱭ ᱜᱤᱫᱽᱨᱟᱹ ᱫᱚ ᱪᱮᱫ ᱞᱮᱠᱟᱭ ᱵᱮᱣᱦᱟᱨ ᱤᱫᱤᱭᱮᱫᱟ ᱢᱮᱱᱛᱮ᱾ ᱟᱨ ᱱᱤᱛᱚᱜ ᱫᱚ ᱱᱚᱜᱼᱚᱭ ᱥᱟᱹᱨᱤᱜᱮ 26 ᱛᱟᱹᱨᱤᱠᱷ ᱠᱷᱚᱱ ᱤᱧ ᱢᱟ ᱤᱭᱩᱴᱤᱭᱩᱵ ᱨᱮ ᱩᱱᱟᱹᱜ ᱢᱟ ᱵᱟᱹᱧ ᱧᱮᱞ ᱵᱟᱲᱟᱭ, ᱤᱧᱟᱹᱜ ᱠᱟᱹᱢᱤ ᱨᱮ ᱵᱮᱥᱛᱚᱧ ᱛᱟᱦᱮᱱᱟ, ᱢᱮᱱᱠᱷᱟᱱ ᱫᱚ ᱦᱟᱱᱛᱮ ᱱᱟᱛᱮ ᱠᱷᱚᱱ ᱤᱧ ᱟᱸᱡᱚᱢ ᱠᱮᱫ ᱠᱷᱟᱱ ᱱᱚᱣᱟ ᱫᱚ ᱟᱹᱰᱤ ᱫᱩᱠᱤᱧ ᱟᱹᱭᱠᱟᱹᱣ ᱠᱮᱫᱟ, ᱡᱮ ᱵᱚᱞᱮ ᱤᱧ ᱦᱟᱸᱜ ᱫᱚᱠᱚ ᱩᱫᱩᱜ ᱟᱹᱫᱤᱧ ᱜᱮᱭᱟ ᱡᱮ ᱱᱩᱭ ᱫᱚ ᱱᱚᱜᱼᱚ ᱱᱩᱭ ᱛᱟᱭ ᱫᱤᱠᱩ ᱡᱟᱶᱟᱭ, ᱢᱚᱧᱡᱩ ᱢᱩᱨᱢᱩ ᱥᱤᱝᱜᱟᱨ, ᱱᱩᱭ ᱫᱚ ᱫᱤᱠᱩ ᱡᱟᱶᱟᱭ ᱛᱟᱭ᱾ ᱟᱫᱚ ᱤᱧ ᱫᱚ ᱵᱟᱹᱧ ᱠᱩᱥᱤ ᱞᱮᱱᱟ᱾ ᱮᱱᱛᱮᱫ ᱜᱷᱟᱨᱚᱸᱡᱽ ᱠᱷᱚᱱ ᱡᱟᱣᱜᱮ ᱦᱤᱡᱩᱜ ᱪᱟᱞᱟᱜ ᱠᱟᱱᱟᱭ, ᱪᱷᱩᱴᱤ ᱨᱮ ᱦᱤᱡᱩᱜ ᱪᱟᱞᱟᱜ ᱠᱟᱱᱟᱭ, ᱚᱲᱟᱜ ᱦᱤᱡᱩᱜ ᱠᱟᱱᱟᱭ, ᱟᱹᱞᱤᱧ ᱦᱚᱸᱞᱤᱧ ᱪᱟᱞᱟᱜ ᱠᱟᱱ ᱩᱱᱤ ᱴᱷᱮᱱ᱾ ᱱᱚᱣᱟ ᱫᱚ ᱟᱹᱞᱤᱧ ᱫᱚ ᱱᱚᱣᱟ ᱫᱚ ᱥᱟᱹᱨᱤᱜᱮ ᱥᱟᱨᱟᱥᱟᱨ ᱜᱟᱞᱟᱛ ᱠᱟᱱᱟ᱾ ᱱᱚᱣᱟ ᱫᱚ ᱟᱹᱣᱲᱤᱭᱟᱜ ᱜᱮ᱾ ᱱᱚᱣᱟ ᱫᱚ ᱥᱟᱹᱨᱤᱜᱮ ᱟᱯᱮ ᱚᱠᱚᱭ ᱠᱚᱯᱮ ᱟᱸᱡᱚᱢᱮᱫ ᱠᱚ, ᱚᱱᱟ ᱫᱚ ᱜᱟᱞᱟᱛ ᱜᱮᱯᱮ ᱟᱸᱡᱚᱢ ᱮᱫᱟ᱾ ᱱᱩᱭ ᱫᱚ ᱚᱱᱠᱟᱱ ᱜᱤᱫᱽᱨᱟᱹ ᱫᱚᱭ ᱵᱟᱝ ᱠᱟᱱᱟ᱾ ᱟᱨ ᱱᱩᱭ ᱫᱚ ᱮᱱᱛᱮᱫ ᱢᱤᱫᱴᱮᱡ ᱟᱹᱫᱤᱵᱟᱹᱥᱤ ᱜᱤᱫᱽᱨᱟᱹ ᱠᱟᱱᱟᱭ᱾ ᱟᱨ ᱢᱚᱡᱽ ᱟᱞᱮ ᱠᱷᱨᱤᱥᱪᱟᱱ ᱜᱷᱟᱨᱚᱸᱡᱽ ᱨᱮ ᱱᱚᱝᱠᱟᱱ ᱵᱮᱵᱚᱦᱟᱨ ᱫᱚ ᱵᱟᱹᱱᱩᱜᱼᱟ ᱡᱮ ᱡᱟᱦᱟᱸᱭ ᱥᱟᱶ ᱨᱚᱜᱚᱲ ᱪᱚᱜᱚᱲ ᱮᱢᱟᱱ ᱛᱮᱭᱟᱜ᱾ ᱟᱨ ᱚᱱᱟᱛᱮ ᱱᱩᱭ ᱫᱚ ᱢᱚᱡᱽ ᱮ ᱵᱮᱵᱚᱦᱟᱨ ᱤᱫᱤ ᱠᱮᱫ ᱛᱮ ᱥᱟᱹᱨᱤᱜᱮ ᱱᱩᱭ ᱫᱚ ᱟᱹᱰᱤ ᱟᱭᱟᱜ ᱥᱮᱨᱮᱧ ᱨᱮ, ᱟᱭᱟᱜ ᱯᱟᱲᱦᱟᱜ ᱠᱚᱨᱮ ᱟᱫᱚᱭ ᱞᱟᱦᱟ ᱤᱫᱤᱭᱮᱱ ᱠᱷᱟᱱ, ᱟᱫᱚ ᱱᱤᱛᱚᱜ ᱫᱚ ᱱᱚᱣᱟ ᱫᱩᱠ ᱞᱤᱧ ᱟᱹᱭᱠᱟᱹᱣ ᱮᱫᱟ, ᱵᱚᱞᱮ ᱟᱹᱰᱤ ᱟᱭᱢᱟ ᱞᱮᱠᱟᱱᱟᱜ ᱵᱟᱹᱲᱤᱡᱟᱜ ᱵᱚᱞᱮ ᱱᱚᱣᱟ ᱠᱚ ᱟᱸᱡᱚᱢᱚᱜ ᱠᱟᱱᱟ᱾ ᱟᱫᱚ ᱞᱤᱧ ᱠᱩᱞᱤᱭᱮ ᱪᱮᱫ ᱠᱟᱱᱟ ᱡᱮ ᱱᱚᱣᱟ ᱫᱚ ᱪᱮᱫ ᱪᱤᱠᱟᱹᱜ ᱠᱟᱱᱟ ᱢᱮᱱᱛᱮ᱾ ᱟᱫᱚ ᱟᱹᱞᱤᱧ ᱦᱚᱸᱞᱤᱧ ᱧᱮᱞ ᱮᱫᱟ ᱥᱟᱨᱟᱥᱟᱨ ᱜᱟᱞᱟᱛ, ᱥᱟᱹᱨᱤᱜᱮ ᱦᱟᱹᱱᱤ ᱱᱟᱹᱭ ᱥᱟᱶ ᱡᱚᱴ ᱠᱟᱛᱮ ᱠᱚ ᱟᱹᱰᱤ ᱟᱭᱢᱟ ᱞᱮᱠᱟᱱᱟᱜ ᱠᱚ ᱵᱷᱤᱰᱤᱭᱳ ᱠᱟᱫᱟ, ᱧᱮᱞ ᱫᱟᱠᱚ᱾ ᱟᱨᱦᱚᱸ ᱥᱟᱹᱨᱤᱜᱮ ᱤᱧ ᱴᱷᱮᱱ ᱵᱟᱠᱚ ᱨᱚᱲᱮᱫ ᱨᱮᱦᱚᱸ ᱮᱱᱦᱚᱸ ᱠᱚ ᱧᱮᱞᱮᱫ ᱠᱚᱣᱟᱧ ᱡᱮ ᱵᱚᱞᱮ ᱥᱟᱹᱨᱤᱜᱮ ᱱᱚᱣᱟ ᱨᱮᱭᱟᱜ ᱫᱚ ᱢᱤᱫᱴᱮᱡ ᱟᱠᱨᱳᱥ ᱛᱮ ᱟᱠᱚ ᱠᱚ ᱪᱮᱫ ᱠᱚᱪᱚ ᱠᱚ ᱜᱟᱞᱢᱟᱨᱟᱜ ᱠᱟᱱᱟ᱾ ᱟᱫᱚ ᱥᱟᱹᱨᱤᱜᱮ ᱤᱧ ᱫᱩᱠᱚᱜ ᱠᱟᱱᱟ, ᱢᱮᱱᱫᱟᱹᱧ ᱡᱮ ᱤᱧᱟᱹᱜ ᱟᱞᱮᱭᱟᱜ ᱠᱚ ᱜᱟᱞᱢᱟᱨᱟᱜ ᱠᱟᱱᱟ ᱡᱟᱦᱟᱸᱭ ᱦᱚᱸ᱾ ᱟᱫᱚ ᱱᱚᱣᱟ ᱫᱚ ᱟᱹᱰᱤ ᱢᱚᱡᱽ ᱫᱚ ᱵᱟᱝ ᱟᱹᱭᱠᱟᱹᱜ ᱟᱸᱡᱚᱢᱚᱜ ᱠᱟᱱᱟ ᱥᱟᱹᱨᱤᱜᱮ᱾ ᱟᱫᱚ ᱚᱱᱟᱛᱮ ᱟᱞᱮ ᱜᱷᱟᱨᱚᱸᱡᱽ ᱠᱷᱚᱱ ᱱᱚᱣᱟ ᱫᱚ ᱢᱤᱫᱴᱮᱡ ᱟᱨᱚᱡᱽ ᱢᱮᱱᱟᱜᱼᱟ᱾ ᱱᱚᱣᱟ ᱫᱚ ᱡᱟᱦᱟᱸᱭ ᱜᱮᱯᱮ ᱱᱩᱭᱟᱜ ᱯᱮ ᱞᱟᱹᱭ ᱯᱟᱥᱱᱟᱣᱮᱫ, ᱚᱱᱟ ᱫᱚ ᱟᱞᱚᱯᱮ ᱚᱱᱠᱟᱭᱟ᱾ ᱮᱱᱛᱮᱫ ᱟᱞᱮᱭᱟᱜ ᱱᱩᱭ, ᱟᱞᱮ ᱫᱚ ᱱᱩᱭᱟᱜ ᱠᱮᱨᱮᱠᱴᱟᱨ ᱡᱚᱛᱚ ᱞᱮ ᱵᱟᱰᱟᱭ ᱜᱮᱭᱟ, ᱥᱮ ᱟᱰᱮ ᱯᱟᱥᱮ ᱨᱮᱱ ᱦᱚᱸ ᱡᱚᱛᱚ ᱠᱚ ᱵᱟᱰᱟᱭ ᱜᱮᱭᱟ᱾ ᱟᱯᱮ ᱦᱚᱸ ᱡᱩᱫᱤ ᱥᱟᱱᱟ ᱯᱮ ᱠᱷᱟᱱ, ᱡᱩᱫᱤ ᱥᱟᱹᱨᱤᱭᱟᱜ ᱠᱟᱱᱟ ᱥᱮ ᱪᱮᱫ ᱠᱟᱱᱟ, ᱪᱮᱫ ᱯᱮ ᱯᱟᱥᱱᱟᱣ ᱮᱫᱟ, ᱚᱱᱟ ᱵᱩᱡᱷᱟᱹᱣ ᱞᱟᱹᱜᱤᱫ ᱫᱚ ᱚᱲᱟᱜ ᱯᱮ ᱦᱮᱡ ᱫᱟᱲᱮᱭᱟᱜᱼᱟ᱾ ᱟᱹᱞᱤᱧ ᱫᱚ ᱠᱷᱩᱞᱟᱹ ᱫᱟᱨᱣᱟᱡᱟ ᱢᱮᱱᱟᱜᱼᱟ᱾ ᱟᱯᱮ ᱫᱚ ᱡᱟᱦᱟᱸᱭ ᱜᱮ ᱟᱹᱞᱤᱧ ᱴᱷᱮᱱ ᱦᱮᱡ ᱠᱟᱛᱮ ᱥᱟᱞᱦᱟ ᱯᱮ ᱦᱟᱛᱟᱣᱟ, ᱠᱩᱞᱤ ᱞᱤᱧᱟ ᱯᱮ ᱪᱮᱫ ᱞᱮᱠᱟᱱ ᱜᱤᱫᱽᱨᱟᱹ ᱠᱟᱱ ᱛᱟᱵᱮᱱᱟᱭ ᱱᱩᱭ ᱫᱚ ᱟᱵᱚᱣᱟᱜ᱾ ᱟᱫᱚ ᱱᱩᱭ ᱫᱚᱭ ᱚᱱᱮ ᱥᱮᱨᱮᱧ ᱠᱮᱫ ᱛᱮᱜᱮ ᱛᱚᱵᱮ ᱵᱟᱹᱲᱤᱡ ᱥᱮ ᱪᱮᱫ ᱯᱮ ᱢᱮᱱ ᱠᱮᱭᱟ? ᱫᱚ ᱟᱹᱞᱤᱧ ᱩᱱᱤ ᱨᱮᱱ ᱜᱚ ᱵᱟᱵᱟ ᱠᱟᱱᱟᱞᱤᱧ, ᱟᱨ ᱱᱩᱭ ᱜᱤᱫᱽᱨᱟᱹ ᱫᱚ ᱟᱹᱞᱤᱧ ᱞᱤᱧ ᱦᱟᱨᱟᱣ ᱠᱟᱫᱮᱭᱟ, ᱤᱧ ᱡᱟᱱᱟᱢ ᱠᱟᱫᱮᱭᱟ, ᱦᱟᱨᱟᱣ ᱠᱟᱫᱮᱭᱟᱹᱧ᱾ ᱟᱨ ᱱᱤᱛᱚᱜ ᱫᱚ ᱞᱟᱹᱴᱩᱭᱮᱱᱟᱭ, ᱯᱟᱲᱦᱟᱣ ᱠᱮᱫᱟᱭ, ᱟᱨ ᱱᱩᱭᱟᱜ ᱵᱩᱜᱤ ᱵᱟᱹᱲᱤᱡ ᱫᱚ ᱟᱹᱞᱤᱧ ᱜᱮᱞᱤᱧ ᱵᱟᱰᱟᱭᱟ᱾ ᱟᱨ ᱱᱩᱭ ᱚᱠᱟ ᱡᱩᱞᱦᱟ ᱨᱮ ᱥᱮ ᱫᱤᱠᱩ ᱨᱮᱯᱮ ᱡᱟᱶᱟᱭ ᱦᱚᱪᱚᱭᱮᱫᱮ, ᱚᱱᱟ ᱫᱚ ᱥᱟᱨᱟᱥᱟᱨ ᱜᱟᱞᱟᱛ ᱠᱟᱱᱟ᱾ ᱚᱱᱟᱛᱮ ᱱᱚᱣᱟ ᱫᱚ ᱟᱞᱚᱯᱮ ᱨᱚᱲᱟ᱾ ᱮᱱᱛᱮ ᱟᱹᱞᱤᱧ ᱞᱤᱧ ᱵᱟᱰᱟᱭᱟ ᱱᱩᱭᱟᱜ ᱚᱠᱟᱴᱟᱜ ᱵᱩᱜᱤᱭᱟᱜ ᱠᱟᱱᱟ, ᱵᱟᱹᱲᱤᱡᱟᱜ ᱠᱟᱱᱟ, ᱟᱨ ᱞᱮ ᱧᱮᱞ ᱤᱫᱤᱭᱮᱫᱮ ᱜᱮᱭᱟ᱾ ᱱᱩᱭᱟᱜ ᱠᱮᱨᱮᱠᱴᱟᱨ ᱟᱹᱞᱤᱧ ᱞᱤᱧ ᱵᱟᱰᱟᱭᱟ, ᱟᱯᱮ ᱫᱚ ᱵᱟᱯᱮ ᱵᱟᱰᱟᱭᱟ ᱚᱱᱟ ᱫᱚ᱾ ᱴᱷᱤᱠ ᱜᱮᱭᱟ, ᱤᱧ ᱥᱮᱫ ᱠᱷᱚᱱ ᱦᱚᱸ ᱢᱤᱫ ᱵᱟᱨ ᱠᱟᱛᱷᱟ ᱢᱮᱱᱟᱜᱼᱟ᱾ ᱠᱟᱛᱷᱟ ᱫᱚ ᱱᱤᱭᱟᱹ ᱜᱮ, ᱚᱠᱟᱴᱟᱜ ᱢᱚᱧᱡᱩ ᱵᱤᱴᱤᱭ ᱨᱚᱲ ᱠᱮᱫᱟ, ᱚᱱᱟ ᱫᱚ ᱥᱟᱹᱨᱤ ᱠᱟᱛᱷᱟ ᱜᱮ ᱨᱚᱲ ᱠᱮᱫᱟ᱾ ᱟᱫᱚ ᱟᱡ ᱜᱚᱜᱚ ᱦᱚᱸ ᱚᱠᱟᱴᱟᱜ ᱨᱚᱲ ᱠᱟᱫᱟ, ᱚᱱᱟ ᱴᱷᱤᱠ ᱠᱟᱛᱷᱟ ᱜᱮ ᱨᱚᱲ ᱠᱟᱫᱟ᱾ ᱤᱧ ᱥᱮᱫ ᱠᱷᱚᱱ ᱱᱤᱭᱟᱹ ᱠᱟᱛᱷᱟ ᱜᱮ ᱢᱮᱱᱟᱜᱼᱟ ᱡᱮ ᱥᱟᱹᱨᱤᱜᱮ ᱚᱱᱠᱟᱱ ᱵᱷᱤᱰᱤᱭᱳ ᱤᱭᱩᱴᱤᱭᱩᱵᱽ ᱦᱚᱛᱮᱛᱮ ᱟᱲᱟᱜ ᱡᱟᱹᱨᱩᱲ ᱫᱚ ᱵᱟᱝ ᱠᱟᱱᱟ ᱟᱨ ᱵᱟᱝ ᱦᱩᱭᱩᱜ ᱡᱟᱹᱨᱩᱲ ᱠᱟᱱᱟ᱾ ᱮᱱᱛᱮ ᱱᱚᱣᱟ ᱠᱷᱟᱹᱛᱤᱨ ᱛᱮ, ᱱᱚᱣᱟ ᱵᱷᱤᱰᱤᱭᱳ ᱠᱷᱟᱹᱛᱤᱨ ᱛᱮ ᱟᱞᱮᱭᱟᱜ ᱯᱚᱨᱤᱵᱟᱨ ᱦᱚᱸ ᱟᱨ ᱜᱤᱫᱽᱨᱟᱹ ᱦᱚᱸ ᱢᱤᱫᱴᱮᱱ ᱵᱷᱚᱵᱤᱥᱥᱚ ᱨᱮᱭᱟᱜ ᱢᱤᱫᱴᱮᱱ ᱠᱚᱞᱚᱝᱠ ᱞᱟᱜᱟᱜ ᱠᱟᱱᱟ᱾ ᱚᱱᱟᱛᱮ ᱤᱧ ᱥᱮᱫ ᱠᱷᱚᱱ ᱱᱮᱦᱚᱨ ᱱᱚᱣᱟ ᱜᱮ ᱡᱮ ᱚᱱᱟ ᱵᱷᱤᱰᱤᱭᱳ ᱫᱚ ᱟᱹᱰᱤ ᱩᱥᱟᱹᱨᱟ ᱜᱮ ᱚᱱᱟ ᱵᱷᱤᱰᱤᱭᱳ ᱰᱤᱞᱤᱴ ᱯᱮ, ᱚᱪᱚᱜ ᱯᱮ᱾ ᱟᱨ ᱵᱟᱯᱮ ᱚᱪᱚᱜ ᱞᱮᱠᱷᱟᱱ ᱫᱚ ᱮᱱᱛᱮ ᱯᱩᱞᱤᱥ ᱥᱮᱫ ᱦᱚᱸ ᱦᱩᱭ ᱫᱟᱲᱮᱭᱟᱜᱼᱟ᱾ ᱚᱱᱟᱛᱮ ᱤᱧ ᱥᱮᱫ ᱠᱷᱚᱱ ᱱᱮᱦᱚᱨ, ᱚᱠᱟᱴᱟᱜ ᱵᱷᱤᱰᱤᱭᱳ ᱵᱮᱱᱟᱣ ᱠᱟᱱᱟ, ᱚᱱᱟ ᱫᱚ ᱮᱠᱮᱱ ᱯᱷᱮᱠ ᱵᱷᱤᱰᱤᱭᱳ ᱠᱟᱱᱟ, ᱜᱟᱞᱟᱛ ᱵᱷᱤᱰᱤᱭᱳ ᱠᱟᱱᱟ᱾ ᱚᱱᱟᱛᱮ ᱟᱹᱰᱤ ᱩᱥᱟᱹᱨᱟ ᱜᱮ ᱱᱚᱣᱟ ᱵᱷᱤᱰᱤᱭᱳ ᱫᱚ ᱚᱪᱚᱜ ᱛᱟᱯᱮ᱾ ᱱᱤᱭᱟᱹ ᱜᱮ ᱤᱧ ᱥᱮᱫ ᱠᱷᱚᱱ ᱢᱤᱫ ᱵᱟᱨ ᱠᱟᱛᱷᱟ᱾ ᱦᱮᱸ, ᱟᱨ ᱟᱵᱚᱨᱮᱱ, ᱡᱚᱦᱟᱨ᱾ ᱦᱮᱸ, ᱟᱨ ᱟᱵᱚᱨᱮᱱ ᱡᱚᱛᱚ ᱜᱤᱫᱽᱨᱟᱹ ᱦᱮᱱᱟᱜ ᱠᱚ ᱛᱟᱵᱚᱱ ᱜᱮᱭᱟ, ᱠᱩᱲᱤ ᱜᱤᱫᱽᱨᱟᱹ᱾ ᱡᱩᱫᱤ ᱟᱢᱨᱮᱱ ᱦᱚᱸ ᱱᱚᱝᱠᱟ ᱡᱟᱦᱟᱸᱭ ᱠᱚ ᱵᱚᱫᱱᱟᱢᱮᱫ ᱠᱷᱟᱱ ᱫᱚ ᱟᱢ ᱪᱮᱫ ᱞᱮᱠᱟᱢ ᱟᱹᱭᱠᱟᱹᱣ ᱠᱮᱭᱟ? ᱚᱱᱮ ᱚᱱᱠᱟ ᱞᱮᱠᱟ ᱜᱮ ᱟᱹᱞᱤᱧ ᱦᱚᱸ ᱜᱚ ᱵᱟᱵᱟ ᱟᱹᱰᱤ ᱫᱩᱠ ᱜᱮᱞᱤᱧ ᱟᱹᱭᱠᱟᱹᱣ ᱮᱫᱟ, ᱟᱸᱴ ᱜᱮᱞᱤᱧ ᱟᱹᱭᱠᱟᱹᱣ ᱮᱫᱟ᱾ ᱮᱱᱛᱮ ᱚᱱᱟᱛᱮ ᱱᱚᱣᱟ ᱵᱷᱤᱰᱤᱭᱳ ᱫᱚ ᱟᱞᱮ ᱫᱚ ᱟᱯᱮ ᱨᱤᱯᱞᱟᱭ ᱯᱮ ᱠᱷᱚᱡ ᱠᱟᱜ ᱯᱮ, ᱥᱟᱹᱨᱤ ᱜᱮ ᱟᱹᱞᱤᱧ ᱫᱚ ᱱᱚᱣᱟ ᱨᱤᱯᱞᱟᱭ ᱨᱮᱭᱟᱜ ᱡᱟᱹᱨᱩᱲ ᱞᱤᱧ ᱵᱩᱡᱷᱟᱹᱣ ᱠᱮᱫᱟ, ᱛᱮᱦᱮᱧ ᱫᱚ ᱚᱸᱰᱮ ᱫᱩᱲᱩᱵ ᱡᱟᱨᱣᱟ ᱠᱟᱱᱟ᱾ ᱤᱭᱟᱹ ᱡᱟᱭᱜᱟ ᱨᱮ ᱦᱟᱸᱰᱮ ᱯᱩᱞᱤᱥ ᱞᱟᱭᱤᱱ ᱨᱮ ᱫᱩᱢᱠᱟ ᱨᱮᱱᱟᱜ ᱵᱷᱤᱰᱤᱭᱳ ᱢᱤᱫᱴᱮᱡ ᱵᱷᱟᱭᱨᱟᱞ ᱠᱟᱱᱟ, ᱫᱤᱫᱤᱭᱟᱜ ᱜᱮ᱾ ᱛᱚ ᱤᱧ ᱦᱚᱸ ᱢᱤᱫᱴᱮᱡ ᱵᱚᱞᱮ ᱟᱨᱚᱡᱽ ᱢᱮᱱᱟᱜ ᱛᱤᱧᱟᱹ, ᱩᱱᱤ ᱚᱠᱚᱭᱴᱟᱜ ᱱᱚᱣᱟᱭ ᱵᱷᱟᱭᱨᱟᱞ ᱠᱮᱫᱟ, ᱩᱱᱤ ᱦᱚᱸ ᱢᱟ ᱢᱤᱫᱴᱮᱡ ᱡᱮᱢᱚᱱ ᱨᱤᱯᱞᱟᱭ ᱵᱷᱤᱰᱤᱭᱳᱭ ᱟᱹᱜᱩᱭ, ᱵᱚᱞᱮ ᱚᱠᱚᱭᱴᱟᱜ ᱮ ᱵᱮᱱᱟᱣ ᱠᱮᱫᱟ ᱚᱱᱟ, ᱛᱚᱵᱮ ᱛᱚ ᱟᱵᱚ ᱵᱚᱱ ᱵᱩᱡᱷᱤᱭᱟ ᱵᱚᱞᱮ ᱦᱮᱸ ᱱᱩᱭ ᱵᱮᱱᱟᱣ ᱠᱮᱫᱟ᱾ ᱦᱮᱸ᱾ ᱛᱚᱵᱮ ᱛᱚ ᱟᱯᱮ ᱦᱚᱸ ᱤᱭᱩᱴᱤᱭᱩᱵᱟᱨ ᱩᱱᱤ ᱴᱷᱮᱡ ᱢᱤᱫ ᱵᱟᱨ ᱠᱟᱛᱷᱟ ᱠᱩᱞᱤ ᱞᱟᱹᱜᱤᱫ ᱯᱮ ᱪᱟᱞᱟᱣ ᱫᱟᱲᱮᱭᱟᱜᱼᱟ ᱩᱱᱤ ᱴᱷᱮᱡ᱾ ᱦᱮᱸ, ᱦᱮᱸ᱾ ᱵᱚᱞᱮ ᱚᱠᱚᱭ ᱠᱟᱱᱟᱭ, ᱪᱮᱫ ᱥᱟᱹᱨᱤ ᱜᱮ ᱵᱟᱝ ᱠᱟᱱᱟ, ᱦᱮᱸ ᱠᱟᱱᱟ, ᱟᱨ ᱚᱠᱟ ᱚᱵᱚᱥᱛᱷᱟ ᱨᱮᱵᱚᱱ ᱧᱟᱢ ᱠᱮᱫᱮᱭᱟ᱾ ᱟᱜᱟᱨ ᱩᱱᱤ ᱩᱱᱟᱹᱜ ᱜᱮ ᱤᱭᱟᱹ ᱚᱱᱠᱟᱭ ᱵᱩᱡᱷᱟᱹᱣ ᱠᱮᱫᱟ ᱵᱚᱞᱮ ᱩᱱᱤ ᱫᱚ ᱜᱟᱞᱟᱛ ᱜᱮ ᱪᱤᱠᱟᱭ ᱠᱟᱱᱟ, ᱛᱚ ᱠᱩᱞᱤ ᱫᱟᱲᱮ ᱠᱮᱭᱟ ᱪᱟᱞᱟᱣ ᱠᱟᱛᱮ ᱚᱸᱰᱮ, ᱛᱚ ᱚᱱᱟ ᱦᱚᱸ ᱵᱟᱭ ᱪᱤᱠᱟ ᱞᱮᱫᱟ᱾ ᱛᱚ ᱡᱟᱦᱟᱸ ᱛᱟᱠ ᱱᱚᱣᱟ ᱵᱩᱡᱷᱟᱹᱜ ᱠᱟᱱᱟ ᱵᱚᱞᱮ ᱱᱚᱣᱟ ᱫᱚ ᱢᱤᱫᱴᱮᱡ ᱦᱚᱲ ᱯᱤᱪᱷᱮ ᱨᱮᱠᱚ ᱞᱟᱜᱟᱣ ᱠᱟᱱᱟ ᱵᱚᱞᱮ ᱱᱩᱭ ᱵᱟᱫᱱᱟᱢᱤ ᱨᱮᱱᱟᱜ᱾ ᱛᱚ ᱚᱱᱟ ᱠᱚᱫᱚ ᱡᱮᱢᱚᱱ ᱵᱟᱵᱚᱱ ᱪᱤᱠᱟᱹᱭ, ᱥᱮ ᱩᱱᱤ ᱦᱚᱸ ᱚᱠᱚᱭᱴᱟᱜ ᱵᱷᱤᱰᱤᱭᱳ ᱮᱰᱤᱴ ᱠᱟᱛᱮ ᱠᱚᱠᱚ ᱰᱟᱞᱟᱣ ᱵᱟᱲᱟᱭᱮᱫᱟ, ᱟᱞᱚᱯᱮ ᱚᱱᱟ ᱠᱚᱫᱚ ᱯᱮ ᱮᱰᱤᱴ ᱛᱟᱵᱚᱱᱟ ᱩᱱᱟᱹᱜ ᱫᱚ, ᱩᱱᱟᱹᱜ ᱦᱟᱹᱵᱤᱡ ᱫᱚ ᱪᱮᱫᱟᱜ ᱡᱮ ᱵᱟᱝ ᱴᱷᱤᱠ ᱠᱟᱱᱟ᱾ ᱥᱮ ᱟᱵᱚ ᱦᱚᱲ ᱦᱚᱯᱚᱱ ᱠᱚᱨᱮᱱᱟᱜ ᱟᱵᱚ ᱚᱠᱚᱭ ᱵᱚᱱ ᱵᱚᱫᱱᱟᱢ ᱫᱮ ᱠᱟᱱᱟ? ᱟᱵᱚᱨᱮᱱ ᱵᱤᱴᱤ ᱜᱮᱵᱚᱱ ᱵᱚᱫᱱᱟᱢ ᱫᱮ ᱠᱟᱱᱟ, ᱮᱴᱟᱜ ᱦᱚᱲ ᱛᱷᱚᱨ ᱵᱟᱝ᱾ ᱟᱫᱚ ᱚᱱᱟᱜᱮ ᱤᱧ ᱦᱚᱧ ᱠᱷᱚᱡᱚᱜ ᱠᱟᱱᱟ, ᱵᱚᱞᱮ ᱚᱠᱚᱭᱴᱟᱜ ᱚᱱᱟ ᱵᱷᱤᱰᱤᱭᱳᱭ ᱟᱯᱞᱳᱰ ᱞᱮᱫᱟ ᱮᱦᱚᱵ, ᱯᱩᱞᱤᱥ ᱞᱟᱭᱤᱱ ᱫᱩᱢᱠᱟ ᱨᱮᱱᱟᱜ, ᱛᱚ ᱩᱱᱤ ᱦᱚᱸ ᱡᱮᱢᱚᱱ ᱢᱤᱫᱴᱮᱡ ᱨᱤᱯᱞᱟᱭ ᱵᱷᱤᱰᱤᱭᱳᱭ ᱟᱹᱜᱩᱭ, ᱥᱮ ᱩᱱᱤ ᱦᱚᱸ ᱡᱮᱢᱚᱱ ᱵᱚᱱ ᱧᱮᱞ ᱠᱟᱭ ᱵᱚᱞᱮ ᱚᱠᱚᱭᱴᱟᱜ ᱠᱟᱱᱟᱭ ᱢᱮᱱᱛᱮ, ᱥᱮ ᱟᱞᱮ ᱦᱚᱸᱞᱮ ᱧᱮᱞ ᱫᱟᱲᱮᱭᱟᱜ ᱡᱮᱢᱚᱱ ᱵᱚᱞᱮ ᱚᱠᱚᱭᱴᱟᱜ ᱠᱟᱱᱟᱭ ᱩᱱᱤ, ᱵᱚᱞᱮ ᱱᱚᱝᱠᱟᱱᱟᱜ ᱮ ᱪᱤᱠᱟ ᱠᱮᱫᱟ᱾ ᱯᱟᱥᱮ ᱟᱯᱥᱤ ᱫᱩᱥᱢᱟᱱᱤ ᱩᱱᱤ ᱵᱩᱡᱷᱟᱹᱣᱮᱫ ᱠᱟᱱᱟ ᱟᱞᱮ ᱥᱚᱸᱜᱮ, ᱚᱱᱟᱛᱮ ᱚᱱᱠᱟ ᱠᱟᱫᱟ, ᱚᱱᱟ ᱦᱚᱸ ᱦᱩᱭ ᱫᱟᱲᱮᱭᱟᱜᱼᱟ᱾ ᱥᱮ ᱟᱞᱮ ᱦᱚᱸ ᱩᱱᱤ ᱵᱟᱨᱮ ᱨᱮ ᱠᱷᱩᱞᱟᱹᱥᱟ ᱞᱮ ᱮᱢ ᱫᱟᱲᱮᱭᱟᱜᱼᱟ ᱛᱟᱭᱚᱢ ᱛᱮ, ᱦᱮᱸ ᱵᱚᱞᱮ ᱱᱩᱭ ᱫᱚ ᱱᱚᱝᱠᱟᱱᱟᱭ ᱥᱮ ᱵᱟᱝ ᱠᱟᱱᱟᱭ, ᱩᱱᱤ ᱠᱚᱲᱟ ᱚᱠᱚᱭᱴᱟᱜ, ᱠᱚᱲᱟ ᱫᱚ ᱵᱟᱹᱧ ᱢᱮᱱᱟ, ᱡᱟᱦᱟᱸᱭᱴᱟᱜ ᱫᱤᱫᱤ ᱦᱚᱸᱯᱮ ᱦᱩᱭ ᱫᱟᱲᱮᱭᱟᱜᱼᱟ, ᱵᱤᱴᱤ ᱦᱚᱸᱯᱮ ᱦᱩᱭ ᱫᱟᱲᱮᱭᱟᱜᱼᱟ, ᱡᱟᱦᱟᱸᱭᱴᱟᱜ ᱜᱮᱯᱮ ᱟᱯᱞᱳᱰ ᱠᱟᱫᱟ ᱚᱱᱟ ᱫᱚ ᱮᱱᱛᱮ ᱚᱠᱚᱭ ᱦᱚᱸ ᱵᱟᱠᱚ ᱵᱟᱲᱟᱭᱟ ᱱᱤᱛ ᱦᱟᱹᱵᱤᱡ ᱫᱚ᱾ ᱟᱫᱚ ᱚᱱᱟ ᱠᱚᱫᱚ ᱡᱮᱢᱚᱱ ᱵᱟᱵᱚᱱ ᱪᱤᱠᱟᱭ, ᱪᱮᱫᱟᱜ ᱡᱮ ᱟᱞᱮ ᱦᱚᱸ ᱜᱷᱟᱨᱚᱸᱡᱽ ᱨᱮ ᱟᱹᱰᱤ ᱟᱭᱢᱟ ᱯᱨᱚᱵᱷᱟᱵᱽ ᱯᱟᱲᱟᱜ ᱠᱟᱱᱟ ᱱᱚᱣᱟ ᱛᱮ᱾ ᱦᱟᱱᱛᱮ ᱛᱮ ᱟᱭᱢᱟ ᱞᱮᱠᱟ ᱦᱚᱸᱵᱚᱱ ᱮᱰᱤᱴ ᱫᱟᱲᱮᱭᱟᱜ ᱜᱮᱭᱟ, ᱥᱮ ᱤᱧᱟᱹᱜ ᱯᱷᱳᱴᱳ ᱦᱚᱸ ᱯᱟᱥᱮᱡ ᱠᱚ ᱮᱰᱤᱴ ᱠᱟᱜ ᱜᱮᱭᱟ᱾ ᱮᱰᱤᱴ ᱠᱟᱫᱟ ᱠᱚ᱾ ᱟᱫᱚ ᱚᱱᱠᱟᱱ ᱠᱟᱛᱷᱟ ᱫᱚ ᱵᱟᱝ ᱠᱟᱱᱟ᱾ ᱡᱮᱥᱮ ᱟᱫᱚ ᱱᱚᱣᱟ ᱡᱤᱱᱤᱥ ᱫᱚ ᱢᱤᱫᱴᱮᱡ ᱟᱛᱳ ᱨᱮᱱ ᱦᱚᱲ ᱴᱷᱮᱡ ᱪᱟᱞᱟᱣ ᱞᱮᱱᱠᱷᱟᱱ ᱫᱚ ᱩᱱᱤ ᱫᱚ ᱤᱧ ᱢᱟ ᱵᱟᱭ ᱧᱮᱞ ᱠᱟᱫᱤᱧᱟ, ᱛᱚ ᱩᱱᱤ ᱢᱟ ᱫᱩᱥᱨᱟ ᱜᱮ ᱦᱩᱫᱤᱥᱟ ᱩᱱᱤ ᱫᱚ᱾ ᱟᱫᱚ ᱚᱱᱟ ᱠᱚᱫᱚ ᱵᱟᱝ᱾ ᱟᱨ ᱢᱤᱫᱴᱮᱡ ᱡᱤᱱᱤᱥ, ᱢᱤᱫᱴᱮᱡ ᱤᱧ ᱦᱚᱸ ᱧᱮᱞ ᱞᱮᱫ ᱜᱤᱭᱟᱹᱧ ᱢᱤᱫᱴᱮᱡ ᱜᱨᱩᱯ ᱨᱮ, ᱫᱩᱢᱠᱟ ᱨᱮᱱᱟᱜ ᱜᱨᱩᱯ ᱠᱟᱱᱟ᱾ ᱛᱚ ᱜᱨᱩᱯ ᱨᱮ ᱤᱧ ᱦᱚᱸ ᱚᱱᱟ ᱜᱨᱩᱯ ᱨᱮ ᱡᱚᱭᱮᱱ ᱢᱤᱱᱟᱹᱧᱟ᱾ ᱛᱚ ᱚᱱᱟᱨᱮ ᱢᱤᱫᱴᱮᱡ ᱚᱠᱚᱭᱴᱟᱜ ᱥᱴᱮᱴᱟᱥ ᱮ ᱰᱟᱞᱟᱣ ᱞᱮᱫᱟ, ᱟᱫᱚ ᱥᱠᱨᱤᱱᱥᱚᱴ ᱠᱟᱛᱮ ᱚᱱᱟ ᱠᱚ ᱠᱩᱞ ᱞᱮᱫᱟ᱾ ᱛᱚᱧ ᱯᱟᱲᱦᱟᱣ ᱞᱤᱫᱟᱹᱧ, ᱟᱫᱚ ᱚᱱᱟ ᱨᱮᱠᱚ ᱚᱞ ᱠᱟᱜ ᱛᱟᱦᱮᱱᱟ, ᱟᱨ ᱵᱚᱞᱮ ᱢᱚᱧᱡᱩ ᱟᱡ ᱵᱟᱵᱟ ᱫᱚ ᱵᱚᱞᱮ ᱵᱟᱹᱲᱤᱡ ᱮᱱᱟᱭ᱾ ᱟᱫᱚ ᱵᱟᱹᱲᱤᱡ ᱠᱟᱛᱮ, ᱟᱫᱚ ᱩᱱᱤᱭᱟᱜ ᱥᱴᱮᱴᱟᱥ ᱚᱠᱚᱭ ᱪᱚ ᱚᱱᱠᱟ ᱠᱚ ᱰᱟᱞᱟᱣ ᱠᱮᱫᱟ ᱵᱚᱞᱮ, ᱚᱞ ᱠᱟᱛᱮ ᱵᱚᱞᱮ, "ᱦᱮᱸ ᱵᱤᱴᱤ, ᱟᱢ ᱫᱚ, ᱤᱧ ᱫᱚ ᱱᱚᱜᱼᱚᱭ ᱵᱚᱸᱜᱟ ᱛᱟᱞᱟᱭᱮᱱᱟᱹᱧ᱾ ᱟᱨ ᱟᱢ ᱠᱷᱟᱹᱛᱤᱨ ᱛᱮ ᱤᱧ ᱫᱚᱧ ᱵᱚᱸᱜᱟ ᱛᱟᱞᱟᱭᱮᱱᱟ᱾" ᱱᱚᱣᱟ ᱠᱟᱛᱷᱟ ᱤᱧ ᱫᱚᱧ ᱧᱮᱞ ᱠᱟᱫᱟ᱾ ᱟᱫᱚ ᱚᱱᱟ ᱜᱨᱩᱯ ᱧᱩᱛᱩᱢ ᱫᱚ ᱵᱟᱹᱧ ᱞᱟᱹᱭᱟ ᱚᱠᱟᱴᱟᱜ ᱠᱟᱱᱟ, ᱢᱮᱱᱠᱷᱟᱱ ᱫᱩᱢᱠᱟ ᱨᱮᱱ ᱛᱤᱱᱟᱹᱜ ᱢᱮᱱᱟᱜ ᱯᱮᱭᱟ ᱚᱱᱟ ᱫᱚᱯᱮ ᱵᱩᱡᱷᱟᱹᱣᱮᱫ ᱠᱟᱱ ᱜᱮᱭᱟ ᱯᱮ ᱚᱠᱟᱴᱟᱜ ᱜᱨᱩᱯ ᱠᱟᱱᱟ᱾ ᱟᱨ ᱚᱱᱟᱨᱮ ᱤᱧ ᱦᱚᱸ ᱢᱤᱱᱟᱹᱧᱟ, ᱧᱮᱞ ᱞᱤᱫᱟᱹᱧ᱾ ᱛᱚ ᱚᱱᱠᱟ ᱠᱚ ᱠᱟᱛᱷᱟ ᱫᱚ ᱟᱹᱰᱤ ᱯᱷᱮᱠ ᱜᱮ ᱪᱟᱞᱟᱜ ᱠᱟᱱᱟ ᱚᱱᱟ ᱫᱚ᱾ ᱪᱟᱞᱟᱜ ᱠᱟᱱᱟ᱾ ᱟᱫᱚ ᱚᱱᱟ ᱠᱚᱫᱚ ᱟᱹᱰᱤ ᱜᱟᱞᱟᱛ ᱜᱮ ᱛᱚ ᱵᱩᱡᱷᱟᱹᱜ ᱠᱟᱱᱟ᱾ ᱟᱫᱚ ᱴᱷᱤᱠ ᱵᱟᱝ ᱟᱹᱭᱠᱟᱹᱜ ᱠᱟᱱᱛᱮ ᱚᱱᱟᱛᱮ ᱟᱞᱮ ᱞᱮ ᱢᱮᱱᱫᱟ ᱵᱚᱞᱮ ᱡᱮᱢᱚᱱ ᱱᱚᱣᱟ ᱠᱚᱫᱚ ᱵᱚᱱ ᱵᱚᱱᱫ᱾ ᱛᱚ ᱚᱱᱟᱜᱮ ᱵᱮᱦᱛᱟᱨ ᱦᱩᱭᱩᱜᱼᱟ, ᱵᱟᱠᱷᱟᱡ ᱫᱚ ᱟᱹᱰᱤ ᱜᱟᱞᱟᱛ ᱥᱟᱸᱫᱮᱥᱟ ᱪᱟᱞᱟᱜ ᱠᱟᱱᱟ ᱢᱤᱫᱴᱮᱡ ᱵᱤᱴᱤ ᱜᱤᱫᱽᱨᱟᱹᱣᱟᱜ ᱡᱟᱦᱟᱸᱭ ᱟᱛᱳ ᱨᱮ ᱥᱮ ᱡᱟᱦᱟᱸᱭ ᱛᱤᱱᱟᱹᱜ ᱦᱚᱲ ᱥᱟᱱᱛᱟᱲ ᱯᱟᱨᱜᱟᱱᱟ ᱨᱮ ᱪᱟᱞᱟᱜ ᱠᱟᱱᱟ, ᱡᱚᱛᱚ ᱦᱚᱲ ᱠᱚ ᱵᱩᱡᱷᱟᱹᱣᱮᱫ ᱜᱮᱭᱟ ᱚᱱᱟ ᱫᱚ᱾ ᱟᱨ ᱞᱟᱥᱴ ᱚᱯᱥᱚᱱ ᱫᱚ ᱟᱞᱮᱭᱟᱜ ᱫᱚ ᱛᱮ ᱤᱱᱟᱹ ᱜᱮ ᱦᱩᱭᱩᱜᱼᱟ, ᱵᱚᱞᱮ ᱠᱟᱹᱱᱩᱱᱤ ᱠᱟᱨᱣᱟᱦᱤ ᱥᱮᱫ ᱜᱮᱞᱮ ᱟᱞᱮ ᱦᱚᱸᱞᱮ ᱢᱚᱡᱽᱵᱩᱨᱮᱱ ᱞᱮ ᱪᱟᱞᱟᱜᱼᱟ, ᱪᱮᱫᱟᱜ ᱡᱮ ᱱᱚᱣᱟ ᱠᱚ ᱵᱟᱝ ᱵᱚᱱᱫᱚᱜ ᱠᱟᱱᱛᱮ᱾ ᱛᱚ ᱡᱚᱛᱚ ᱛᱤᱱᱟᱹᱜ ᱥᱚᱢᱟᱡᱽ ᱵᱩᱡᱽ ᱦᱚᱲ ᱦᱮᱱᱟᱜ ᱵᱚᱱ, ᱚᱱᱟ ᱵᱚᱱ ᱡᱚᱛᱚ ᱵᱷᱤᱰᱤᱭᱳ ᱵᱚᱱ ᱧᱮᱞᱟ, ᱡᱩᱫᱤ ᱯᱮ ᱧᱮᱞ ᱥᱟᱱᱟᱭᱮᱫ ᱠᱟᱱ ᱠᱷᱟᱡ, ᱟᱨ ᱚᱱᱟᱨᱮ ᱟᱵᱚ ᱦᱩᱫᱤᱥ ᱪᱤᱱᱛᱟᱹ ᱡᱟᱹᱨᱩᱲ ᱠᱟᱱᱟ᱾ ᱱᱚᱣᱟᱴᱟᱜ ᱵᱷᱤᱰᱤᱭᱳ ᱨᱮ ᱪᱮᱫ ᱠᱚ ᱮᱢ ᱮᱫᱟ, ᱦᱟᱱᱟᱴᱟᱜ ᱵᱷᱤᱰᱤᱭᱳ ᱨᱮ ᱪᱮᱫ ᱠᱚ ᱮᱢ ᱮᱫᱟ, ᱚᱱᱟ ᱨᱮᱜᱮ ᱟᱵᱚᱣᱟᱜ ᱥᱟᱣᱟᱞ ᱟᱨ ᱡᱟᱣᱟᱵ ᱫᱚᱵᱚᱱ ᱧᱟᱢᱟ᱾ ᱫᱤᱱ ᱤᱧ ᱚᱲᱟᱜ ᱨᱮ ᱢᱤᱱᱟᱹᱧᱟ, ᱢᱤᱫ ᱢᱟᱹᱦᱱᱟᱹ ᱠᱷᱚᱱ ᱚᱲᱟᱜ ᱠᱚ ᱦᱮᱡ ᱫᱟᱲᱮ ᱠᱚᱜᱼᱟ, ᱠᱩᱞᱤ ᱫᱟᱲᱮ ᱠᱤᱧᱟᱹ ᱠᱚ᱾ ᱠᱷᱟᱹᱞᱤ ᱯᱷᱳᱱ ᱠᱟᱛᱮ ᱫᱚ ᱪᱮᱫᱟᱜ? ᱟᱯᱮ ᱦᱤᱡᱩᱜ ᱯᱮ, ᱟᱞᱮ ᱢᱮᱱᱟᱜ ᱞᱮᱭᱟ ᱱᱚᱰᱮ, ᱦᱤᱡᱩᱜ ᱯᱮ, ᱠᱩᱞᱤᱧ ᱯᱮ, ᱛᱤᱱᱟᱹᱜ ᱫᱷᱟᱹᱵᱤᱡ ᱥᱟᱹᱦᱤ ᱠᱟᱱᱟ, ᱛᱤᱱᱟᱹᱜ ᱫᱷᱟᱹᱵᱤᱡ ᱜᱟᱞᱟᱛ ᱠᱟᱱᱟ᱾ ᱥᱟᱹᱨᱤᱜᱮ ᱱᱤᱛᱚᱜ ᱱᱚᱜᱼᱚᱭ ᱢᱚᱧᱡᱩ ᱪᱮᱫ ᱮ ᱢᱮᱱ ᱠᱮᱫᱟ, ᱟᱞᱮᱭᱟᱜ ᱜᱷᱟᱨᱚᱸᱡᱽ ᱥᱟᱹᱨᱤᱜᱮ ᱚᱱᱠᱟ ᱫᱚ ᱵᱟᱝ ᱠᱟᱱᱟ᱾ ᱵᱩᱡᱷᱟᱹᱣ ᱜᱮᱭᱟ, ᱟᱯᱮ ᱚᱠᱟᱴᱟᱜ ᱵᱷᱤᱰᱤᱭᱳ ᱯᱮ ᱛᱷᱚᱲᱤ ᱜᱮᱯᱮ ᱩᱫᱩᱜ ᱮᱫᱟ᱾ ᱡᱮᱭᱥᱮ ᱤᱧ ᱨᱮᱱ ᱜᱤᱫᱽᱨᱟᱹ ᱢᱮᱱᱟᱭᱟ, ᱩᱱᱤ ᱟᱯᱮ ᱮᱰᱤᱴ ᱠᱟᱛᱮ ᱯᱮ ᱢᱮᱱ ᱮᱫᱟ ᱵᱚᱞᱮ ᱟᱡ ᱨᱮᱱ ᱜᱤᱫᱽᱨᱟᱹ ᱠᱟᱱᱟᱭ᱾ ᱯᱟᱹᱦᱤᱞ ᱠᱷᱚᱡᱽ ᱛᱚᱞᱟᱥ ᱯᱮ, ᱚᱠᱚᱭ ᱨᱮᱱ ᱜᱤᱫᱽᱨᱟᱹ ᱠᱟᱱᱟᱭ, ᱟᱡ ᱵᱚᱭᱦᱟ ᱠᱚᱲᱟ ᱠᱟᱱᱟᱭ ᱥᱮ ᱚᱠᱚᱭ ᱠᱟᱱᱟ, ᱚᱱᱟ ᱯᱟᱹᱦᱤᱞ ᱠᱷᱚᱡᱽ ᱛᱚᱞᱟᱥ ᱯᱮ᱾ ᱤᱱᱟᱹ ᱠᱟᱛᱮ ᱟᱯᱮ ᱵᱷᱤᱰᱤᱭᱳ ᱵᱮᱱᱟᱣ ᱯᱮ᱾ ᱟᱨ ᱡᱟᱦᱟᱱᱟᱜ ᱜᱮ ᱱᱚᱝᱠᱟᱱ ᱵᱷᱤᱰᱤᱭᱳ ᱯᱮ ᱵᱮᱱᱟᱣᱮᱫ ᱠᱟᱱ, ᱡᱚᱛᱚ ᱠᱷᱚᱱ ᱞᱟᱦᱟ ᱨᱮ ᱠᱚᱱᱯᱷᱟᱨᱢᱚᱜ ᱡᱟᱹᱨᱩᱲ ᱠᱟᱱᱟ᱾ ᱠᱚᱱᱯᱷᱟᱨᱢᱚᱜ ᱢᱮ, ᱥᱟᱹᱨᱤᱜᱮ ᱩᱱᱤ ᱵᱟᱯᱞᱟ ᱠᱟᱱᱟᱭ ᱥᱮ ᱡᱟᱶᱟᱭ ᱠᱟᱱᱟᱭ ᱥᱮ ᱜᱤᱫᱽᱨᱟᱹ ᱢᱮᱱᱟᱭ ᱛᱟᱭᱟ ᱥᱮ ᱱᱩᱭ ᱫᱚ ᱠᱟᱱᱟ ᱥᱮ ᱜᱟᱛᱮ ᱠᱟᱱᱟᱭ ᱥᱮ ᱠᱞᱟᱥᱢᱮᱴ ᱠᱟᱱ ᱛᱟᱭᱟᱭ, ᱚᱱᱟ ᱟᱯᱮ ᱠᱚᱱᱯᱷᱟᱨᱢᱚᱜ ᱯᱮ᱾ ᱵᱤᱱᱟᱹ ᱠᱚᱱᱯᱷᱟᱨᱢ ᱛᱮ ᱟᱨ ᱟᱯᱮ ᱪᱤᱠᱟᱹᱛᱮ ᱵᱷᱤᱰᱤᱭᱳ ᱮᱰᱤᱴ ᱠᱟᱛᱮ ᱯᱮ ᱟᱯᱮ ᱯᱮ ᱤᱭᱟᱹᱭᱮᱫᱟ, ᱵᱷᱤᱰᱤᱭᱳ ᱯᱮ ᱩᱫᱩᱜ ᱮᱫᱟ? ᱥᱟᱹᱨᱤᱜᱮ ᱟᱹᱰᱤ ᱫᱩᱠ ᱱᱚᱣᱟ ᱠᱟᱛᱷᱟ ᱟᱞᱮ ᱞᱮ ᱥᱚᱫᱚᱨ ᱠᱮᱜᱼᱟ᱾ ᱟᱭᱢᱟ ᱫᱤᱱ ᱠᱷᱚᱱ ᱱᱚᱣᱟ ᱨᱤᱯᱞᱟᱭ ᱵᱷᱤᱰᱤᱭᱳ ᱯᱮ ᱠᱷᱚᱡᱚᱜ ᱠᱟᱱ ᱛᱟᱦᱮᱱᱟ᱾ ᱟᱨ ᱮᱱᱛᱮ ᱟᱭᱢᱟ ᱫᱤᱱ ᱠᱷᱚᱱ ᱜᱮ ᱤᱧ ᱦᱚᱸᱧ ᱟᱸᱡᱚᱢ ᱟᱠᱟᱫ ᱛᱟᱦᱮᱱᱟ, ᱟᱨ ᱠᱤ ᱤᱧ ᱫᱚ ᱡᱷᱚᱞᱟ ᱨᱮᱠᱚ ᱡᱟᱶᱟᱭ ᱦᱚᱪᱚᱭᱤᱫᱤᱧ ᱠᱟᱱᱟ᱾ ᱟᱭᱢᱟ ᱦᱚᱲᱤᱧ ᱞᱟᱹᱭ ᱟᱠᱟᱫ ᱠᱚ ᱛᱟᱦᱮᱱ ᱜᱮᱭᱟ ᱵᱚᱞᱮ ᱱᱚᱣᱟ ᱠᱚ ᱠᱟᱛᱷᱟ ᱫᱚ ᱯᱷᱮᱠ ᱜᱮᱭᱟ᱾ ᱟᱨ ᱮᱱᱦᱚᱸ ᱠᱚ ᱚᱱᱟ ᱠᱚᱠᱚ ᱯᱷᱮᱞᱟᱣᱮᱫ ᱛᱟᱦᱮᱱᱟ, ᱢᱮᱱᱠᱷᱟᱱ ᱱᱚᱣᱟ ᱠᱚᱫᱚ ᱥᱟᱨᱟᱥᱟᱨ ᱜᱟᱞᱟᱛ ᱠᱟᱱᱟ᱾ ᱱᱚᱣᱟ ᱵᱷᱤᱰᱤᱭᱳ ᱨᱮ ᱚᱠᱟᱴᱟᱜ ᱵᱚᱱ ᱧᱮᱞᱮᱫ ᱠᱟᱱ, ᱱᱩᱭ ᱫᱚ ᱤᱧ ᱨᱮᱱ ᱠᱞᱟᱥᱢᱮᱴ ᱠᱟᱱᱟᱭ ᱟᱨ ᱟᱹᱞᱤᱧ ᱫᱚ ᱠᱞᱟᱥᱢᱮᱴ ᱠᱟᱱᱟᱞᱤᱧ, ᱜᱟᱛᱮ ᱠᱟᱱᱟᱞᱤᱧ᱾ ᱢᱮᱱᱠᱷᱟᱱ ᱱᱚᱣᱟ ᱵᱷᱤᱰᱤᱭᱳ ᱚᱠᱚᱭ ᱦᱟᱛᱟᱣ ᱠᱮᱫ, ᱩᱱᱤ ᱫᱚ ᱟᱹᱰᱤ ᱵᱟᱹᱲᱤᱡ ᱛᱟᱹᱨᱤᱠᱟ ᱛᱮᱜᱮ ᱥᱚᱢᱟᱡᱽ ᱛᱟᱞᱟᱨᱮ ᱯᱮᱥ ᱠᱮᱫᱟ᱾ ᱱᱩᱭ ᱫᱚ ᱦᱩᱭ ᱫᱟᱲᱮᱭᱟᱜᱼᱟ ᱤᱧ ᱨᱮᱱ ᱟᱯᱥᱤ ᱫᱩᱥᱢᱟᱱ ᱠᱟᱱ ᱜᱮᱭᱟᱭ, ᱪᱮᱫᱟᱜ ᱡᱮ ᱱᱚᱣᱟ ᱵᱷᱤᱰᱤᱭᱳ ᱨᱮ ᱯᱟᱵᱽᱞᱤᱠ ᱯᱞᱮᱥ ᱨᱮ ᱦᱟᱛᱟᱣ ᱠᱟᱱᱟ ᱟᱨ ᱱᱚᱣᱟ ᱵᱷᱤᱰᱤᱭᱳ ᱨᱮ ᱚᱠᱟ ᱞᱮᱠᱟᱱᱟᱜ ᱦᱚᱸ ᱵᱟᱹᱲᱤᱡᱟᱜ ᱡᱤᱱᱤᱥ ᱫᱚ ᱵᱟᱝ ᱧᱮᱞᱚᱜ ᱠᱟᱱᱟ᱾ ᱧᱮᱞ ᱫᱟᱲᱮᱜ ᱜᱮᱭᱟ ᱵᱚᱱ, ᱡᱚᱛᱚ ᱵᱚᱱ ᱧᱮᱞ ᱠᱟᱜ ᱜᱮᱭᱟ᱾ ᱱᱩᱭ ᱥᱟᱨᱟᱜ ᱯᱷᱳᱴᱳ ᱤᱧ ᱥᱚᱸᱜᱮ ᱠᱚ ᱡᱚᱲᱟᱣ ᱠᱟᱛᱮ ᱤᱧ ᱡᱟᱶᱟᱭ ᱠᱚ ᱞᱟᱹᱭ ᱠᱟᱱ ᱢᱩᱥᱞᱟᱹ ᱥᱮ ᱫᱤᱠᱩ᱾ ᱱᱚᱣᱟ ᱫᱚ ᱟᱞᱮᱨᱮᱱ ᱥᱟᱨ ᱠᱟᱱᱟᱭ, ᱴᱤᱭᱩᱥᱚᱱ ᱥᱟᱨ ᱠᱟᱱᱟᱭ᱾ ᱜᱮᱫᱟᱨᱤᱝ ᱢᱟᱱᱟᱣ ᱞᱮ ᱪᱟᱞᱟᱣ ᱠᱟᱱ ᱛᱟᱦᱮᱱᱟ ᱤᱱᱥᱴᱤᱴᱤᱭᱩᱴ ᱠᱷᱚᱱ, ᱟᱨ ᱚᱸᱰᱮ ᱜᱮ ᱱᱚᱣᱟ ᱠᱚ ᱯᱷᱳᱴᱳ ᱟᱨ ᱵᱷᱤᱰᱤᱭᱳ ᱫᱚ ᱦᱟᱛᱟᱣ ᱦᱩᱭ ᱞᱮᱱᱟ᱾ ᱢᱮᱱᱠᱷᱟᱱ ᱱᱚᱣᱟ ᱦᱚᱸ ᱨᱳᱥᱴᱟᱨ ᱠᱚᱫᱚ ᱟᱹᱰᱤ ᱜᱟᱞᱟᱛ ᱛᱟᱹᱨᱤᱠᱟ ᱛᱮ ᱥᱚᱢᱟᱡᱽ ᱛᱟᱞᱟ ᱨᱮᱠᱚ ᱥᱚᱫᱚᱨ ᱠᱮᱫᱟ᱾ ᱱᱚᱣᱟ ᱫᱚ ᱥᱟᱨᱟᱥᱟᱨ ᱜᱟᱞᱟᱛ ᱜᱮᱭᱟ, ᱱᱚᱣᱟ ᱫᱚ ᱥᱟᱹᱨᱤᱜᱮ ᱟᱹᱰᱤ ᱟᱸᱴ ᱜᱮ ᱜᱟᱞᱟᱛ ᱜᱮᱭᱟ᱾ ᱞᱟᱥᱴ ᱨᱮ ᱱᱤᱭᱟᱹ ᱜᱤᱧ ᱢᱮᱱᱟ ᱠᱤ ᱛᱤᱱᱟᱹᱜ ᱵᱷᱤᱰᱤᱭᱳ ᱯᱮ ᱵᱮᱱᱟᱣ ᱠᱟᱜ, ᱩᱱᱠᱩ ᱟᱯᱮ ᱠᱚᱧ ᱱᱮᱦᱚᱨ ᱥᱮ ᱟᱞᱮ ᱞᱮ ᱨᱤᱠᱩᱭᱮᱥᱴ ᱫᱟ ᱠᱤ ᱟᱯᱮ ᱚᱱᱟ ᱠᱚ ᱰᱤᱞᱤᱴ ᱯᱮ, ᱟᱨ ᱵᱟᱯᱮ ᱰᱤᱞᱤᱴ ᱞᱮᱠᱷᱟᱡ ᱫᱚ ᱟᱞᱮ ᱫᱚ ᱠᱟᱱᱩᱱᱤ ᱠᱟᱨᱣᱟᱭ ᱢᱚᱡᱽᱵᱩᱨᱟᱱ ᱟᱞᱮ ᱫᱚᱞᱮ ᱠᱟᱫᱚᱢ ᱞᱮ ᱩᱴᱷᱟᱹᱣᱟ᱾ ᱮᱱᱛᱮ ᱟᱯᱮ ᱫᱚ ᱤᱧᱟᱹᱜ ᱠᱮᱨᱮᱠᱴᱟᱨ ᱯᱮ ᱡᱟᱡᱽ ᱮᱫ ᱛᱤᱧᱟᱹ᱾ ᱡᱚᱛᱚ ᱦᱚᱲ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱥᱮᱭᱟᱨ ᱯᱮ, ᱟᱸᱡᱚᱢ ᱯᱮ, ᱢᱮᱱᱠᱷᱟᱱ ᱵᱟᱹᱲᱤᱡ ᱟᱜ ᱡᱤᱱᱤᱥ ᱟᱞᱮ ᱠᱚ ᱡᱩᱫᱤ ᱞᱮ ᱨᱚᱲ ᱵᱷᱩᱞ ᱟᱠᱟᱫ ᱠᱷᱟᱡ, ᱛᱚᱵᱮ ᱤᱠᱟᱹ ᱠᱟᱞᱮ ᱯᱮ᱾ ᱟᱨ ᱮᱴᱟᱜᱟᱜ ᱡᱤᱱᱤᱥ ᱟᱞᱚ ᱯᱮ ᱮᱰᱤᱴᱟ᱾ ᱟᱨ ᱱᱚᱣᱟ ᱥᱮᱞᱮᱫ ᱜᱮ ᱟᱞᱮ ᱫᱚ ᱱᱚᱣᱟ ᱵᱷᱤᱰᱤᱭᱳ ᱫᱚᱞᱮ ᱢᱩᱪᱟᱹᱫᱮᱫ ᱠᱟᱱᱟ᱾ ᱛᱚᱵᱮ ᱥᱟᱱᱟᱢ ᱠᱚᱜᱮ ᱡᱚᱦᱟᱨ᱾